ᱪᱟᱞᱟᱣ ᱪᱟᱞᱟᱣᱮᱱᱟ ᱥᱤᱫᱚ ᱠᱟᱹᱱᱦᱩ᱾ ᱡᱚᱦᱟᱨ ᱜᱮ, ᱤᱧ ᱢᱟᱱᱪᱟᱱ ᱦᱟᱸᱥᱫᱟ ᱢᱟᱯᱟᱱᱡᱷᱤ, ᱟᱨ ᱢᱟᱱᱪᱟᱱ ᱦᱟᱸᱥᱫᱟ ᱢᱟᱯᱟᱱᱡᱷᱤ ᱤᱭᱩᱴᱩᱵᱽ ᱪᱮᱱᱮᱞ ᱨᱮ ᱥᱟᱹᱜᱩᱱ ᱥᱟᱹᱜᱩᱱ ᱫᱟᱨᱟᱢ ᱛᱟᱦᱮᱱ ᱠᱟᱱᱟ ᱟᱨ ᱦᱤᱨᱞᱟᱹ ᱡᱚᱦᱟᱨ ᱛᱟᱦᱮᱱ ᱠᱟᱱᱟ ᱡᱚᱛᱚ ᱫᱩᱞᱟᱹᱲᱤᱭᱟᱹ ᱜᱚ ᱵᱟᱵᱟ ᱵᱚᱭᱦᱟ ᱢᱤᱥᱤ ᱞᱟᱹᱜᱤᱫ ᱜᱮ ᱢᱟᱱᱚᱛ ᱡᱚᱦᱟᱨ ᱛᱟᱦᱮᱱ ᱠᱟᱱᱟ, ᱢᱟᱱ ᱜᱨᱚᱦᱚᱱ ᱛᱟᱦᱮᱱ ᱠᱟᱱᱟ᱾ ᱛᱮᱦᱮᱧ ᱤᱧ ᱢᱤᱫ ᱚᱱᱠᱟᱱ ᱠᱚᱱᱴᱮᱱᱴ ᱢᱮᱱ ᱠᱟᱛᱮᱧ ᱦᱮᱡ ᱟᱠᱟᱱᱟ, ᱚᱠᱟ ᱫᱚ ᱨᱟᱹᱥᱠᱟᱹ ᱦᱚᱸᱢ ᱟᱹᱭᱠᱟᱹᱣ ᱠᱮᱭᱟ, ᱚᱠᱟ ᱫᱚ ᱛᱷᱚᱲᱟ ᱡᱤᱣᱤ ᱨᱮᱦᱚᱸ ᱛᱷᱚᱲᱟ ᱠᱷᱮᱪᱚ ᱢᱟᱪᱷᱟᱣ ᱠᱟᱱᱟ, ᱭᱟ ᱠᱩᱪ ᱚᱯᱩᱨᱱᱚᱛᱟ ᱢᱮᱱᱟᱜᱼᱟ᱾ ᱚᱱᱟ ᱪᱮᱫ ᱞᱮᱠᱟ ᱛᱮᱵᱚᱱ ᱥᱩᱫᱷᱟᱹᱨᱟ, ᱪᱮᱫ ᱞᱮᱠᱟᱛᱮ ᱚᱱᱟ ᱵᱚᱱ ᱱᱟᱯᱟᱭᱟ, ᱚᱱᱟ ᱴᱚᱯᱤᱠ ᱢᱮᱱ ᱠᱟᱛᱮᱧ ᱦᱮᱡ ᱠᱟᱱᱟ᱾ ᱟᱨ ᱴᱚᱯᱤᱠ ᱨᱮᱭᱟᱜ ᱧᱩᱛᱩᱢ ᱫᱚ ᱦᱩᱭᱩᱜ ᱠᱟᱱᱟ 2024 ᱫᱩᱢᱠᱟᱹ ᱦᱤᱧᱞᱟᱹ ᱨᱟᱪᱟᱜ ᱨᱩᱣᱟᱹᱲ᱾ ᱦᱮᱸ ᱵᱚᱭᱦᱟ, 2024 ᱫᱩᱢᱠᱟᱹ ᱦᱤᱧᱞᱟᱹ ᱨᱟᱪᱟᱜ ᱨᱩᱣᱟᱹᱲ᱾ ᱱᱚᱣᱟ ᱴᱚᱯᱤᱠ ᱫᱚ ᱟᱹᱰᱤ ᱠᱷᱟᱥ ᱤᱭᱟᱹᱛᱤᱧ ᱫᱚᱦᱚ ᱟᱠᱟᱫᱼᱟ᱾ ᱢᱮᱱ ᱠᱟᱜ ᱠᱚ, ᱟᱹᱰᱤ ᱢᱟᱱᱚᱛ ᱯᱮᱲᱟ, ᱢᱟᱱᱟᱱ ᱯᱮᱲᱟ, ᱛᱷᱚᱲᱟ ᱨᱟᱪᱟᱜ ᱨᱩᱣᱟᱹᱲ ᱨᱮᱭᱟᱜ ᱢᱤᱫᱴᱮᱱ ᱠᱟᱛᱷᱟ ᱢᱮᱱᱟᱜ ᱛᱟᱵᱚᱱᱟ᱾ ᱤᱧ ᱢᱤᱫᱴᱮᱱ ᱥᱟᱣᱟᱞ ᱠᱩᱠᱞᱤ ᱦᱮᱡ ᱟᱹᱧᱟᱹ, ᱫᱩᱢᱠᱟᱹ ᱦᱤᱧᱞᱟᱹ ᱪᱮᱫᱟᱜ ᱮᱦᱚᱵ ᱮᱱᱟ? ᱛᱤᱥ ᱠᱷᱚᱱ ᱮᱦᱚᱵ ᱮᱱᱟ? ᱚᱠᱚᱭᱮ ᱮᱦᱚᱵ ᱠᱮᱫᱟ? ᱟᱨ ᱚᱱᱟ ᱨᱮᱭᱟᱜ ᱡᱚᱥ ᱛᱮᱫ ᱪᱮᱫ ᱛᱟᱦᱮᱸ ᱠᱟᱱᱟ? ᱱᱤᱛ ᱛᱮ ᱟᱹᱰᱤ ᱜᱷᱟᱹᱲᱤᱡ ᱫᱚ ᱵᱟᱝ ᱥᱮᱸᱫᱽᱨᱟ ᱦᱩᱭᱩᱜᱼᱟ᱾ ᱟᱢ ᱠᱤᱛᱟᱹᱵ ᱭᱟ ᱞᱟᱭᱵᱨᱮᱨᱤ ᱦᱚᱸ ᱪᱟᱞᱟᱜ ᱵᱟᱝ ᱦᱩᱭᱩᱜ ᱛᱟᱢᱟ᱾ ᱵᱟᱥ ᱢᱚᱴᱟᱢᱩᱴᱤ ᱜᱩᱜᱚᱞ ᱠᱚᱨᱮᱢ ᱥᱟᱨᱪ ᱞᱮᱠᱷᱟᱱ ᱟᱹᱰᱤ ᱩᱥᱟᱹᱨᱟ ᱱᱚᱣᱟ ᱨᱮᱭᱟᱜ ᱡᱚᱵᱟᱵ ᱮᱢ ᱧᱟᱢᱟ᱾ ᱦᱤᱧᱞᱟᱹ ᱪᱮᱫᱟᱜ ᱮᱦᱚᱵ ᱮᱱᱟ, ᱛᱤᱥ ᱠᱷᱚᱱ ᱮᱦᱚᱵ ᱮᱱᱟ, ᱚᱠᱚᱭ ᱮᱦᱚᱵ ᱠᱮᱫᱟ, ᱟᱨ ᱵᱟᱝ ᱦᱤᱧᱞᱟᱹ ᱨᱮᱭᱟᱜ ᱡᱚᱥ ᱛᱮᱫ ᱪᱮᱫ ᱠᱟᱱ ᱛᱟᱦᱮᱸ ᱠᱟᱱᱟ᱾ ᱱᱚᱣᱟ ᱨᱮᱭᱟᱜ ᱟᱹᱰᱤ ᱠᱷᱟᱴᱚ ᱛᱮ ᱢᱮᱱ ᱞᱮᱠᱷᱟᱱ, ᱦᱤᱧᱞᱟᱹ ᱡᱟᱦᱟᱸ ᱦᱤᱡᱽᱞᱟ ᱠᱚ ᱢᱮᱱᱮᱫ ᱠᱟᱱᱟ, ᱢᱮᱱᱠᱷᱟᱱ ᱟᱵᱚ ᱫᱚ ᱦᱤᱧᱞᱟᱹ, ᱥᱟᱱᱛᱟᱞᱤ ᱛᱮ ᱦᱤᱧᱞᱟᱹ, ᱦᱤᱧᱞᱟᱹ ᱜᱮ ᱨᱚᱲ ᱦᱮᱣᱟᱣ ᱠᱟᱱᱟ᱾ 3 ᱯᱷᱮᱵᱽᱨᱩᱣᱟᱨᱤ 1890 ᱤᱥᱣᱤ ᱛᱚᱛᱠᱟᱞᱤᱱ ᱟᱝᱨᱮᱡᱽ ᱡᱤᱞᱟ ᱚᱫᱷᱤᱠᱟᱨᱤ ᱡᱚᱱ ᱨᱚᱵᱟᱨᱴ ᱠᱟᱥᱴᱤᱭᱟᱨᱥ ᱦᱤᱧᱞᱟᱹ ᱢᱮᱞᱟ ᱫᱚᱭ ᱮᱦᱚᱵ ᱞᱮᱫᱟ᱾ ᱩᱱᱤ ᱡᱚᱱ ᱨᱚᱵᱟᱨᱴᱥ ᱫᱚ ᱦᱟᱲᱢᱟ ᱵᱷᱤᱞᱮᱡᱽ ᱢᱤᱫᱴᱮᱱ ᱱᱚᱵᱮᱞ ᱮ ᱚᱞ ᱞᱮᱫᱟ, Hadma Village, a Novel of Santal Life ᱪᱮᱛᱟᱱ ᱨᱮ ᱚᱞ ᱞᱮᱫᱟ᱾ ᱟᱨ ᱚᱱᱟ ᱫᱚ 1935 ᱨᱮ ᱪᱷᱟᱯᱟ ᱞᱮᱱᱟ᱾ ᱟᱨ ᱚᱱᱟ ᱪᱷᱟᱯᱟᱭ ᱞᱟᱹᱜᱤᱫ ᱡᱟᱦᱟᱸ ᱛᱟᱦᱮᱸ ᱠᱟᱱᱟ ᱫᱚ ᱥᱟᱱᱛᱟᱞ ᱢᱤᱥᱚᱱ ᱯᱨᱮᱥ, ᱯᱳᱠᱷᱟᱨᱤᱭᱟ, ᱢᱟᱱᱵᱷᱩᱢ, ᱤᱱᱰᱤᱭᱟ, 1935 ᱨᱮ ᱱᱚᱣᱟ ᱫᱚᱭ ᱪᱷᱟᱯᱟ ᱞᱮᱫᱟ᱾ ᱩᱱᱤ ᱜᱮ ᱛᱟᱭᱚᱢ ᱛᱮ ᱰᱤᱥᱤ ᱥᱟᱦᱟᱵ ᱮ ᱵᱮᱱᱟᱣ ᱮᱱᱟ᱾ ᱟᱨ ᱚᱱᱟ ᱰᱤᱥᱤ ᱥᱟᱦᱟᱵ ᱵᱮᱱᱟᱜ ᱨᱮᱭᱟᱜ ᱯᱤᱨᱤᱭᱚᱰ ᱫᱚ ᱠᱟᱱ ᱛᱟᱭᱟ 1885 ᱠᱷᱚᱱ 1898 ᱫᱷᱟᱹᱨᱤᱡ᱾ ᱡᱚᱛᱚᱣᱟᱜ ᱜᱮ ᱴᱷᱤᱠ ᱴᱷᱟᱠ ᱦᱩᱭᱱᱟ, ᱢᱮᱱᱠᱷᱟᱱ ᱦᱤᱧᱡᱽᱞᱟᱹ ᱪᱮᱫ ᱞᱮᱠᱟᱛᱮ ᱧᱩᱛᱩᱢ ᱮᱱᱟ? ᱵᱟᱨ ᱞᱮᱠᱟ ᱠᱟᱛᱷᱟ ᱡᱟᱱᱟᱢᱚᱜ ᱠᱟᱱᱟ᱾ ᱭᱟ ᱛᱚ ᱦᱤᱧᱡᱽᱞᱟᱹ ᱪᱚᱦᱚᱫᱤ ᱨᱮ ᱦᱩᱭᱮᱱ ᱛᱮ ᱦᱤᱧᱡᱽᱞᱟᱹ ᱧᱩᱛᱩᱢ ᱮᱱᱟ, ᱢᱮᱱᱠᱷᱟᱱ ᱱᱚᱣᱟ ᱢᱮᱱ ᱠᱮᱭᱟ ᱩᱫᱽᱫᱮᱥ ᱪᱮᱫ ᱛᱟᱦᱮᱸ ᱠᱟᱱᱟ? ᱚᱱᱟ ᱫᱚ ᱢᱮᱱ ᱠᱮᱭᱟ ᱟᱹᱨᱤᱪᱟᱹᱞᱤ, ᱥᱟᱢᱟᱡᱤᱠ ᱱᱤᱭᱚᱢᱟᱣᱞᱤ ᱵᱟᱧᱪᱟᱣ᱾ ᱟᱹᱨᱤᱪᱟᱹᱞᱤ ᱵᱟᱧᱪᱟᱣ ᱢᱟ ᱦᱮᱸ ᱜᱮ, ᱱᱤᱭᱚᱢᱟᱣᱞᱤ ᱵᱟᱧᱪᱟᱣ ᱜᱮ, ᱢᱮᱱᱠᱷᱟᱱ ᱩᱱ ᱡᱚᱠᱷᱟᱱ ᱟᱵᱚ ᱫᱤᱥᱚᱢ ᱨᱮ ᱤᱝᱨᱮᱡᱽ ᱠᱚ ᱥᱟᱥᱚᱱᱮᱫ ᱛᱟᱦᱮᱱᱟ, ᱤᱝᱨᱮᱡᱟᱜ ᱠᱨᱩᱨ ᱛᱟᱹᱨᱤᱠᱟᱛᱮ ᱥᱟᱥᱚᱱ ᱨᱮᱭᱟᱜ ᱠᱚ ᱪᱟᱞᱟᱣᱮᱫ ᱛᱟᱦᱮᱱᱟ᱾ ᱢᱮᱱᱠᱷᱟᱱ ᱚᱱᱟ ᱢᱟ ᱴᱷᱤᱠ ᱜᱮᱭᱟ, ᱱᱚᱣᱟ ᱨᱮᱭᱟᱜ ᱨᱩᱯᱨᱮᱠᱷᱟ ᱛᱷᱚᱲᱟᱢ ᱧᱮᱞ ᱞᱮᱠᱷᱟᱱ ᱪᱮᱫ ᱞᱮᱠᱟ ᱦᱩᱭᱱᱟ? ᱡᱮᱞᱮᱠᱟ ᱦᱤᱧᱡᱽᱞᱟᱹ, ᱦᱤᱡᱽ ᱞᱚ, ᱚᱸᱰᱮ ᱡᱟᱦᱟᱸ ᱡᱚ ᱯᱟᱲᱦᱟᱣ ᱛᱮ ᱧᱟᱢᱚᱜ ᱠᱟᱱᱟ ᱦᱤᱡᱽ ᱞᱚ, ᱢᱮᱱ ᱫᱚ ᱢᱤᱫᱴᱮᱱ ᱡᱤᱱᱤᱥ ᱦᱩᱭᱩᱜ ᱠᱟᱱᱟ, ᱡᱮᱞᱮᱠᱟ 21 ᱯᱷᱮᱵᱽᱨᱩᱣᱟᱨᱤ 2024 ᱫᱤᱥᱚᱢ ᱢᱟᱹᱡᱷᱤ ᱛᱷᱟᱱ ᱦᱤᱡᱽᱞᱟᱹ ᱨᱮ ᱵᱚᱸᱜᱟ ᱵᱩᱨᱩ ᱦᱩᱭᱱᱟ᱾ ᱱᱟᱭᱠᱮ ᱵᱟᱵᱟ, ᱢᱟᱹᱡᱷᱤ ᱵᱟᱵᱟ, ᱡᱮᱞᱮᱠᱟ ᱢᱟᱹᱡᱷᱤ ᱵᱟᱵᱟ ᱥᱩᱱᱤᱞᱟᱞ ᱦᱟᱸᱥᱫᱟᱭ ᱢᱮᱱᱮᱫ ᱛᱟᱦᱮᱱᱟ, ᱱᱚᱰᱮ ᱫᱚ ᱢᱤᱫᱴᱮᱱ ᱥᱟᱨᱡᱚᱢ ᱫᱟᱨᱮ ᱛᱟᱦᱮᱸ ᱠᱟᱱᱟ, ᱟᱨ ᱥᱟᱨᱡᱚᱢ ᱫᱟᱨᱮ ᱡᱩᱫᱤ ᱵᱟᱠᱚ ᱢᱟᱜ ᱞᱮᱠᱷᱟᱱ ᱛᱚᱵᱮ ᱱᱚᱣᱟ ᱦᱤᱡᱽᱞᱟᱹ ᱵᱟᱝ ᱦᱩᱭ ᱠᱚᱜᱼᱟ᱾ ᱢᱮᱱᱫᱚ ᱩᱱ ᱡᱚᱠᱷᱚᱱ ᱤᱝᱨᱮᱡᱽ ᱠᱚ ᱟᱵᱷᱟᱥᱮᱫ ᱛᱟᱦᱮᱱᱟ, ᱟᱨ ᱚᱱᱟ ᱟᱵᱷᱟᱥ ᱫᱚ 30 ᱡᱩᱱ 1855 ᱨᱮ ᱡᱮᱞᱮᱠᱟ ᱦᱩᱞ ᱮᱦᱚᱵ ᱞᱮᱱᱟ, ᱚᱱᱟ ᱦᱩᱞ ᱨᱮᱭᱟᱜ ᱦᱚᱸ ᱢᱚᱴᱟᱢᱩᱴᱤ ᱤᱝᱨᱮᱡᱽ ᱠᱚ ᱛᱟᱹᱱᱠᱷᱤᱭᱮᱫ ᱛᱟᱦᱮᱱᱟ, ᱚᱠᱟ ᱨᱮᱛᱚ ᱠᱟᱹᱦᱤ ᱟᱨᱦᱚᱸ ᱦᱩᱞ ᱨᱮᱭᱟᱜ ᱛᱮᱭᱟᱨᱤ ᱫᱚ ᱵᱟᱝ ᱪᱟᱞᱟᱜ ᱠᱟᱱᱟ᱾ ᱢᱮᱱᱠᱷᱟᱱ ᱦᱤᱧᱡᱽᱞᱟᱹ ᱨᱮ ᱡᱟᱦᱟᱸ ᱱᱤᱛ ᱥᱟᱨᱡᱚᱢ ᱵᱩᱴᱟᱹ ᱛᱟᱦᱮᱸ ᱠᱟᱱ, ᱚᱱᱟ ᱥᱟᱨᱡᱚᱢ ᱵᱩᱴᱟᱹ ᱱᱤᱛᱚᱜ ᱚᱣᱥᱮᱥ ᱨᱮ, ᱯᱷᱚᱥᱤᱥ ᱨᱮ ᱵᱚᱫᱚᱞ ᱟᱠᱟᱱ, ᱚᱸᱰᱮ ᱜᱮ ᱠᱟᱛᱷᱟᱭ ᱵᱤᱨ ᱥᱮᱸᱫᱽᱨᱟ ᱠᱚ ᱥᱮ ᱥᱟᱢᱟᱡᱤᱠ ᱫᱩᱯᱲᱩᱵ ᱦᱩᱭᱩᱜ ᱠᱟᱱ ᱛᱟᱦᱮᱱᱟ᱾ ᱱᱚᱣᱟ ᱨᱮ ᱦᱟᱢᱮᱥᱟ ᱤᱝᱨᱮᱡᱽ ᱵᱷᱟᱱᱚᱠ ᱛᱟᱦᱮᱸ ᱠᱟᱱ ᱛᱟᱭᱟ, कहीं हमारे विरुद्ध लड़ाई तो नहीं तैयारी कर रहा है। ᱠᱟᱛᱷᱟᱭ ᱚᱱᱟᱛᱮ ᱛᱚᱛᱠᱟᱞᱤᱱ ᱤᱝᱨᱮᱡᱽ ᱥᱟᱦᱟᱵ ᱡᱟᱦᱟᱸ ᱠᱚ ᱛᱟᱦᱮᱸ ᱠᱟᱱᱟ, ᱰᱤᱥᱤ ᱥᱟᱦᱟᱵ ᱡᱟᱦᱟᱸᱭ ᱛᱟᱦᱮᱸ ᱠᱟᱱᱟ, ᱚᱱᱟ ᱫᱚᱭ ᱢᱟᱜ ᱦᱚᱪᱚ ᱠᱮᱫᱟ᱾ ᱤᱱᱟᱹ ᱠᱟᱛᱮ ᱠᱚ ᱧᱮᱞᱚᱜᱚᱜ ᱠᱟᱱᱟ, ᱪᱟᱨᱪᱟ ᱦᱩᱭᱱᱟ, ᱟᱹᱰᱤ ᱟᱸᱴᱮ ᱟᱠᱟᱞ ᱠᱮᱫᱟ᱾ ᱦᱚᱲ ᱠᱚ ᱟᱫᱢᱟᱫᱟᱣᱱᱟ ᱚᱱᱟ ᱟᱠᱟᱞ ᱨᱮᱭᱟᱜ ᱚᱡᱮᱛᱮ᱾ ᱟᱹᱰᱤᱜᱟᱱ ᱦᱚᱲ ᱚᱸᱰᱮ ᱠᱷᱚᱱ ᱠᱚ ᱯᱞᱟᱱᱤᱝ, ᱚᱸᱰᱮ ᱠᱷᱚᱱ ᱠᱚ ᱰᱤᱥᱯᱞᱮᱥᱢᱮᱱᱴ, ᱮᱴᱟᱜ ᱥᱮᱫ ᱠᱚ ᱚᱪᱚᱜ ᱮᱱᱟ᱾ ᱱᱚᱜᱼᱚ ᱱᱚᱣᱟ ᱦᱤᱧᱞᱟᱹ ᱨᱮᱭᱟᱜ ᱵᱟᱲᱟᱭᱚᱜ ᱠᱟᱱᱟ, ᱠᱟᱹᱦᱤ ᱱᱚ ᱠᱟᱹᱦᱤ ᱦᱩᱞ ᱛᱩᱞᱩᱡ ᱱᱚᱣᱟ ᱱᱤᱥᱪᱤᱛ ᱡᱚᱲᱟᱣ ᱮᱱᱟ᱾ ᱦᱩᱞ ᱨᱮᱭᱟᱜ ᱡᱟᱹᱨᱩᱲ ᱱᱚ ᱡᱟᱹᱨᱩᱲ ᱠᱟᱹᱦᱤ ᱱᱚᱣᱟ ᱨᱮ ᱮᱯᱷᱮᱠᱴ ᱢᱮᱱᱟᱜᱼᱟ, ᱱᱚᱣᱟ ᱨᱮ ᱠᱟᱛᱷᱟ ᱢᱮᱱᱟᱜᱼᱟ᱾ ᱢᱮᱱᱠᱷᱟᱱ ᱱᱤᱛ ᱛᱮ ᱚᱱᱛᱮ ᱤᱫᱤ ᱵᱟᱝ ᱢᱮᱱ ᱠᱟᱛᱮ, ᱩᱱᱤ ᱞᱟᱦᱟ ᱥᱮᱫ ᱠᱟᱛᱷᱟ ᱧᱮᱞᱮᱫ ᱠᱟᱱᱟ, 1975 ᱤᱥᱣᱤ ᱨᱮ ᱛᱚᱛᱠᱟᱞᱤᱱ ᱠᱚᱢᱤᱥᱚᱱᱟᱨ ᱥᱟᱱᱛᱷᱟᱞ ᱯᱟᱨᱜᱟᱱᱟ ᱫᱩᱢᱠᱟᱹ ᱨᱮᱱ ᱡᱟᱦᱟᱸᱭ ᱛᱟᱦᱮᱸ ᱠᱟᱱᱟ ᱡᱤ ᱟᱨ ᱯᱚᱴᱣᱚᱨᱫᱷᱚᱱ, ᱡᱚᱱᱡᱟᱛᱤ ᱥᱚᱵᱫ ᱮ ᱡᱚᱲᱟᱣ ᱦᱚᱪᱚ ᱠᱮᱫᱟ᱾ ᱛᱤᱥ? 1975 ᱨᱮ᱾ ᱚᱱᱠᱟᱜᱮ ᱡᱷᱟᱲᱠᱷᱚᱸᱰ ᱥᱚᱨᱠᱟᱨ 2008 ᱨᱮ ᱱᱚᱣᱟ ᱫᱚ ᱢᱚᱦᱳᱛᱥᱚᱵ ᱢᱮᱱ ᱠᱟᱛᱮ ᱞᱟᱹᱭ ᱠᱮᱫᱟ ᱡᱚᱱᱡᱟᱛᱤ ᱠᱟᱛᱷᱟ᱾ 1975 ᱤᱥᱣᱤ ᱨᱮ ᱛᱚᱛᱠᱟᱞᱤᱱ ᱠᱚᱢᱤᱥᱚᱱᱟᱨ ᱥᱟᱱᱛᱷᱟᱞ ᱯᱟᱨᱜᱟᱱᱟ ᱫᱩᱢᱠᱟᱹ ᱨᱮᱱ ᱡᱤ ᱟᱨ ᱯᱚᱴᱱᱟᱭᱮᱠ ᱥᱟᱦᱟᱵ ᱡᱚᱱᱡᱟᱛᱤ ᱥᱚᱵᱫ ᱡᱚᱲᱟᱣ ᱦᱚᱪᱚ ᱞᱮᱫᱟ᱾ ᱫᱚᱥᱟᱨ ᱵᱚᱱ ᱫᱤᱥᱟᱹᱭ ᱢᱟ, ᱡᱷᱟᱲᱠᱷᱚᱸᱰ ᱥᱚᱨᱠᱟᱨ 2008 ᱨᱮ ᱱᱚᱣᱟ ᱫᱚ ᱦᱤᱧᱡᱽᱞᱟᱹ ᱢᱚᱦᱳᱛᱥᱚᱵ ᱢᱮᱱ ᱠᱟᱛᱮ ᱧᱩᱛᱩᱢ ᱠᱮᱫᱟ᱾ ᱟᱨ 2015 ᱠᱷᱚᱱ ᱫᱚ ᱨᱟᱡᱽᱠᱤᱭ ᱢᱮᱞᱟ ᱢᱮᱱ ᱠᱟᱛᱮ ᱱᱚᱣᱟ ᱢᱮᱞᱟ ᱫᱚ ᱥᱚᱢᱯᱚᱱᱱᱚᱜ ᱠᱟᱱᱟ᱾ ᱡᱟᱭᱦᱳᱠ, ᱡᱟᱦᱟᱸ ᱠᱟᱥᱴᱤᱭᱟᱨ ᱥᱮ ᱛᱟᱦᱮᱸ ᱠᱟᱱ, ᱩᱱᱤ ᱫᱚ ICS service ᱠᱮ ᱛᱚᱦᱚᱛ ᱱᱚᱰᱮ ᱰᱤᱥᱤ ᱵᱮᱱᱟᱣ ᱞᱮᱱᱟ᱾ ᱩᱱ ᱡᱚᱠᱷᱟᱱ ᱵᱨᱤᱴᱤᱥ ᱥᱟᱢᱨᱟᱡᱽ ᱱᱚᱰᱮ ᱥᱟᱥᱚᱱ ᱪᱟᱞᱟᱣ ᱞᱟᱹᱜᱤᱫ ᱠᱚᱢᱤᱥᱚᱱᱟᱨ ᱠᱚ ᱵᱮᱱᱟᱜ ᱠᱟᱱ ᱛᱟᱦᱮᱱᱟ ᱭᱟ ᱰᱤᱯᱴᱤ ᱠᱚᱢᱤᱥᱚᱱᱟᱨ ᱠᱚ ᱵᱮᱱᱟᱜ ᱠᱟᱱ ᱛᱟᱦᱮᱱᱟ᱾ ᱛᱚᱵᱮ ᱱᱮᱥᱟᱜ 2024 ᱨᱮᱭᱟᱜ ᱡᱟᱦᱟᱸ ᱦᱤᱧᱡᱽᱞᱟᱹ ᱢᱮᱞᱟ ᱛᱟᱦᱮᱸ ᱠᱟᱱ, ᱚᱱᱟ ᱨᱮ ᱠᱟᱨᱡᱚᱠᱨᱚᱢ ᱟᱹᱰᱤ ᱵᱮᱥ ᱠᱚ ᱥᱤᱰᱩᱞ ᱟᱠᱟᱫ ᱛᱟᱦᱮᱱᱟ ᱟᱨ ᱟᱹᱰᱤᱜᱟᱱ ᱩᱯ ᱠᱚᱢᱤᱴᱤ ᱛᱟᱦᱮᱸ ᱠᱟᱱᱟ᱾ ᱢᱮᱱᱠᱷᱟᱱ ᱱᱚᱣᱟ ᱢᱮᱢᱮᱱ ᱥᱟᱱᱟᱭᱤᱧᱟᱹ, ᱯᱮᱭᱟ ᱢᱚᱧᱪ ᱠᱚ ᱵᱮᱱᱟᱣ ᱟᱠᱟᱫ ᱛᱟᱦᱮᱱᱟ᱾ ᱥᱤᱫᱚ ᱠᱟᱹᱱᱦᱩ ᱢᱩᱨᱢᱩ ᱠᱟᱞᱟ ᱢᱚᱧᱪ, ᱫᱚᱥᱟᱨ ᱪᱟᱸᱫᱽ ᱵᱷᱟᱭᱨᱳ ᱢᱩᱨᱢᱩ ᱠᱟᱞᱟ ᱢᱚᱧᱪ ᱵᱟᱦᱨᱤ, ᱟᱨ ᱯᱷᱩᱞᱳ ᱡᱷᱟᱱᱳ ᱢᱩᱨᱢᱩ ᱵᱷᱤᱛᱨᱤ ᱠᱟᱞᱟ ᱢᱚᱧᱪ ᱠᱚ ᱵᱮᱱᱟᱣ ᱟᱠᱟᱫ ᱛᱟᱦᱮᱱᱟ᱾ ᱟᱫᱚ ᱫᱤᱱᱟᱹᱢ ᱜᱮ ᱥᱤᱸᱜᱟᱹᱲ ᱵᱮᱞᱟ ᱥᱮᱱ, ᱟᱹᱭᱩᱵ ᱵᱮᱞᱟ ᱥᱮᱱ ᱧᱮᱞᱚᱜ ᱠᱟᱱ ᱛᱟᱦᱮᱱᱟ, ᱢᱤᱫᱴᱮᱱ ᱪᱟᱸᱫᱽ ᱵᱷᱟᱭᱨᱳ ᱠᱟᱞᱟ ᱢᱚᱧᱪ ᱨᱮ ᱠᱟᱨᱡᱚᱠᱨᱚᱢ ᱦᱩᱭᱩᱜ ᱠᱟᱱ ᱛᱟᱦᱮᱱᱟ᱾ ᱟᱵᱚ ᱥᱮ ᱟᱹᱰᱤ ᱞᱮᱠᱟᱱ ᱥᱤᱝᱜᱟᱨ, ᱟᱹᱰᱤ ᱞᱮᱠᱟᱱ ᱜᱟᱭᱱᱟᱦᱟ ᱠᱚ ᱟᱠᱚᱣᱟᱜ ᱢᱚᱧᱪ ᱨᱮᱠᱚ ᱥᱚᱵᱷᱟᱭᱮᱫ ᱛᱟᱦᱮᱱᱟ, ᱡᱮᱞᱮᱠᱟ ᱥᱴᱮᱯᱷᱮᱱ ᱴᱩᱰᱩ, ᱨᱟᱡᱩ ᱥᱚᱨᱮᱱ, ᱨᱚᱛᱷᱤᱱ ᱠᱤᱥᱠᱩ, ᱵᱚᱵᱤᱛᱟ ᱢᱩᱨᱢᱩ, ᱴᱤᱱᱟ ᱦᱮᱢᱵᱨᱚᱢ, ᱢᱩᱠᱮᱥ RDX ᱴᱩᱰᱩ, ᱡᱟᱦᱟᱸ ᱫᱚ ᱱᱩᱭ ᱡᱟᱱᱮ ᱢᱟᱱᱮ ᱦᱚᱲ ᱠᱟᱱ ᱛᱟᱵᱚᱱᱟᱭ, ᱴᱚᱢ ᱢᱩᱨᱢᱩ, ᱟᱭᱢᱟ ᱡᱤᱱᱤᱥ ᱱᱚᱣᱟ ᱪᱟᱸᱫᱽ ᱵᱷᱟᱭᱨᱳ ᱢᱩᱨᱢᱩ ᱠᱟᱞᱟ ᱢᱚᱧᱪ ᱨᱮᱠᱚ ᱟᱠᱚᱣᱟᱜ ᱯᱨᱚᱫᱚᱨᱥᱚᱱ ᱦᱩᱭᱩᱜ ᱠᱟᱱ ᱛᱟᱦᱮᱱᱟ, ᱦᱩᱱᱟᱹᱨ ᱠᱚ ᱩᱫᱩᱜ ᱮᱫ ᱛᱟᱦᱮᱱᱟ᱾ ᱢᱮᱱᱠᱷᱟᱱ ᱤᱧᱟᱹᱜ ᱢᱮᱱ ᱨᱮᱭᱟᱜ ᱢᱚᱛᱞᱚᱵ ᱫᱚ ᱱᱚᱣᱟ ᱠᱟᱱᱟ, ᱡᱟᱦᱟᱸ ᱦᱩᱞ ᱨᱮᱭᱟᱜ ᱠᱟᱛᱷᱟ ᱫᱚ ᱱᱩᱠᱩ ᱜᱟᱭᱱᱟ ᱦᱚᱛᱮ ᱛᱮ ᱟᱨ ᱥᱮ ᱛᱤᱱᱟᱹᱜ ᱠᱚ ᱦᱩᱞ, ᱢᱮᱱᱠᱷᱟᱱ ᱦᱩᱞ ᱨᱮᱭᱟᱜ ᱥᱮᱨᱮᱧ ᱫᱚ ᱢᱤᱫᱴᱮᱡ ᱦᱚᱸ ᱵᱟᱝ ᱠᱚ ᱩᱫᱩᱜ ᱞᱮᱫ ᱛᱟᱵᱚᱱᱟ᱾ ᱮᱠᱮᱱ ᱢᱟᱨᱮᱭᱟᱜ ᱡᱟᱦᱟᱸ ᱟᱭᱢᱟ ᱫᱷᱚᱢ ᱫᱤᱱ ᱠᱷᱚᱱ ᱩᱪᱷᱟᱹᱱ ᱟᱠᱟᱱ, ᱚᱱᱟ ᱫᱚ ᱵᱟᱯᱞᱟ ᱨᱮᱦᱚᱸᱢ ᱟᱸᱡᱚᱢᱟ, ᱥᱚᱦᱨᱟᱭ ᱨᱮᱦᱚᱸᱢ ᱟᱸᱡᱚᱢᱟ, ᱮᱢᱟᱱ ᱛᱮᱭᱟᱜ ᱨᱮᱦᱚᱸᱢ ᱟᱸᱡᱚᱢᱟ᱾ ᱪᱟᱦᱮ ᱫᱚᱭ ᱥᱴᱤᱯᱷᱟᱱ ᱠᱟᱱ, ᱪᱟᱦᱮ ᱫᱚᱭ ᱨᱚᱛᱷᱤᱱ ᱠᱟᱱ, ᱪᱟᱦᱮ ᱫᱚᱭ ᱨᱟᱡᱩ ᱠᱟᱱ, ᱵᱟᱥ ᱢᱚᱡᱽ ᱢᱟᱥᱛᱤ ᱴᱟᱭᱤᱯ ᱨᱮᱭᱟᱜ ᱱᱚᱣᱟ ᱫᱚᱧ ᱧᱮᱞ ᱠᱮᱫᱟ᱾ ᱤᱧᱟᱹᱜ ᱢᱮᱱ ᱫᱚ, ᱪᱟᱦᱮ ᱫᱚ ᱵᱷᱚᱜᱽᱱᱟᱰᱤ ᱨᱮᱭᱟᱜ ᱢᱚᱧᱪ ᱠᱟᱱ, ᱪᱟᱦᱮ ᱫᱚ ᱦᱩᱞ ᱡᱚᱠᱷᱮᱡ ᱨᱮᱭᱟᱜ ᱢᱚᱧᱪ ᱠᱟᱱ, ᱱᱩᱠᱩ ᱠᱚ ᱠᱟᱞᱟᱠᱟᱨ ᱫᱚ ᱯᱨᱟᱭ ᱤᱱᱠᱟ ᱠᱚ ᱥᱮᱨᱮᱧᱟ᱾ ᱟᱫᱚ ᱱᱩᱠᱩᱣᱟᱜ ᱫᱚ ᱵᱟᱹᱧ ᱪᱩᱜᱽᱞᱤᱭᱮᱫ ᱠᱟᱱᱟ, ᱢᱮᱱᱠᱷᱟᱱ ᱟᱯᱮ ᱴᱷᱮᱡ ᱟᱥᱤᱧ ᱫᱚᱦᱚᱭᱮᱫ ᱠᱟᱱᱟ, ᱢᱚᱧᱪ ᱦᱤᱥᱟᱹᱵ ᱛᱮ ᱟᱵᱚᱣᱟᱜ ᱱᱟᱜᱟᱢᱤᱭᱟᱹ ᱥᱮᱨᱮᱧ ᱫᱚ ᱦᱩᱭᱩᱜ ᱫᱚᱨᱠᱟᱨ ᱠᱟᱱ ᱛᱟᱠᱚᱣᱟ᱾ ᱱᱚᱣᱟ ᱥᱤᱰᱩᱞ ᱨᱮ, ᱱᱚᱣᱟ ᱠᱟᱞᱟ ᱢᱚᱧᱪ ᱨᱮ ᱚᱞᱚᱜ ᱠᱚᱲᱟ AW hostel 1 ᱠᱷᱚᱱ, AW hostel 2 ᱠᱷᱚᱱ, AW hostel 4 ᱠᱷᱚᱱ ᱦᱚᱸ ᱥᱤᱰᱩᱞ ᱠᱚ ᱧᱟᱢ ᱟᱠᱟᱫ ᱛᱟᱦᱮᱱᱟ᱾ ᱩᱱᱠᱩ ᱦᱚᱸ ᱵᱟᱝ ᱫᱚ ᱦᱟᱲᱢᱟ ᱫᱮᱥ ᱢᱟᱹᱡᱷᱤᱭᱟᱜ ᱠᱟᱛᱷᱟ, ᱵᱟᱝ ᱫᱚ ᱦᱩᱞ ᱨᱮᱭᱟᱜ ᱠᱟᱛᱷᱟ ᱠᱚ ᱩᱫᱩᱜ ᱮᱫ ᱛᱟᱦᱮᱱᱟ, ᱮᱠᱮᱱ ᱩᱞᱦᱟᱹᱲ ᱴᱟᱭᱤᱯ ᱨᱮᱭᱟᱜ ᱢᱮᱱ ᱠᱮᱭᱟ᱾ ᱚᱱᱟ ᱫᱚ ᱟᱹᱰᱤ ᱛᱮᱫ ᱴᱷᱤᱠ ᱫᱚ ᱵᱟᱝ ᱛᱟᱦᱮᱸ ᱠᱟᱱᱟ, ᱟᱹᱰᱤ ᱛᱮᱫ ᱴᱷᱤᱠ ᱫᱚ ᱮᱠᱟᱞ ᱛᱮᱜᱮ ᱵᱟᱝ ᱛᱟᱦᱮᱸ ᱠᱟᱱᱟ᱾ ᱚᱱᱟ ᱫᱚ ᱥᱩᱫᱷᱟᱹᱨ ᱨᱮᱭᱟᱜ ᱫᱚᱨᱠᱟᱨ ᱠᱟᱱᱟ᱾ ᱵᱟᱹᱧ ᱢᱮᱱᱮᱫ ᱠᱟᱱᱟ ᱱᱚᱣᱟ ᱡᱮ ᱫᱷᱟᱹᱨᱛᱤ ᱩᱞᱴᱟᱹᱣ ᱱᱟ ᱭᱟ 8 ᱵᱚᱪᱷᱚᱨ ᱵᱟᱝ ᱦᱩᱭᱩᱜᱼᱟ, ᱢᱮᱱᱠᱷᱟᱱ ᱱᱚᱣᱟ ᱨᱮᱱᱟᱜ ᱡᱤᱱᱤᱥ ᱵᱚᱱ ᱫᱷᱮᱭᱟᱱᱟᱜᱼᱟ᱾ ᱢᱤᱫ ᱵᱟᱨ ᱚᱱᱠᱟ ᱫᱚ ᱵᱟᱝ ᱠᱟᱱᱟ, ᱡᱮᱞᱮᱠᱟ ᱯᱷᱮᱥᱚᱱ ᱨᱮᱭᱟᱜ ᱨᱮᱢᱯ ᱱᱚᱣᱟ ᱥᱟᱩᱞ ᱦᱟᱸᱥᱫᱟ ᱤᱭᱩᱴᱤᱭᱩᱵᱽ ᱪᱮᱱᱮᱞ ᱨᱮ ᱧᱮᱞ ᱞᱮᱫᱟ, ᱟᱹᱰᱤ ᱵᱮᱥ ᱠᱚ ᱩᱫᱩᱜ ᱟᱠᱟᱫ ᱛᱟᱦᱮᱱᱟ᱾ ᱚᱱᱟ ᱞᱟᱹᱜᱤᱫ ᱫᱚ ᱢᱟᱱ ᱥᱟᱨᱦᱟᱣ, ᱢᱟᱱ ᱜᱚᱱᱚᱝ ᱤᱧ ᱮᱢᱟ ᱠᱚ ᱠᱟᱱᱟ᱾ ᱟᱠᱚᱣᱟᱜ ᱛᱤᱱᱟᱹᱜ ᱥᱟᱢᱟᱱ ᱠᱚ ᱩᱫᱩᱜ ᱟᱠᱟᱫ ᱛᱟᱦᱮᱱᱟ, ᱛᱤᱱᱟᱹᱜ ᱚᱵᱡᱮᱠᱴᱥ ᱠᱚ ᱩᱫᱩᱜ ᱟᱠᱟᱫ ᱛᱟᱦᱮᱱᱟ, ᱟᱹᱰᱤ ᱢᱚᱡᱽ ᱮᱱᱮᱡ ᱥᱟᱞᱟᱜ, ᱨᱩ ᱥᱟᱞᱟᱜ, ᱛᱤᱨᱭᱳ ᱦᱚᱸ ᱩᱱᱟᱹᱜ ᱢᱚᱡᱽ ᱚᱨᱚᱝ ᱮᱫ ᱛᱟᱦᱮᱱᱟ, ᱨᱩ ᱦᱚᱸ ᱛᱩᱢᱫᱟᱜ ᱩᱱᱟᱹᱜ ᱢᱚᱡᱽ, ᱚᱸᱰᱮᱱᱟᱜ ᱢᱤᱭᱩᱡᱤᱠᱮᱞ ᱥᱮᱴᱤᱝ ᱟᱹᱰᱤ ᱵᱮᱥ ᱛᱟᱦᱮᱸ ᱠᱟᱱᱟ᱾ ᱱᱚᱣᱟ ᱞᱟᱹᱜᱤᱫ ᱫᱚ ᱟᱹᱰᱤ ᱟᱹᱰᱤ ᱥᱟᱨᱦᱟᱣ ᱤᱧ ᱮᱢᱟᱣᱟᱯᱮ ᱠᱟᱱᱟ᱾ ᱟᱨ ᱛᱮᱦᱮᱧ ᱱᱚᱣᱟ ᱢᱟᱱᱮ 16 ᱠᱷᱚᱱ ᱮᱛᱚᱦᱚᱵ ᱠᱟᱛᱮ 23 ᱯᱷᱮᱵᱽᱨᱩᱣᱟᱨᱤ 2024 ᱢᱩᱪᱟᱹᱫ ᱮᱱᱟ᱾ ᱟᱨ ᱚᱱᱟ ᱥᱤᱰᱩᱞ ᱞᱮᱠᱟᱛᱮ ᱧᱮᱞᱮᱫ ᱠᱟᱱᱟ, ᱢᱤᱫᱴᱮᱡ ᱥᱢᱟᱨᱤᱠᱟ ᱦᱚᱸ, ᱢᱤᱫᱴᱮᱡ ᱫᱤᱱᱟᱹᱥᱟᱹ ᱥᱟᱠᱟᱢ ᱦᱚᱸ ᱩᱪᱷᱟᱹᱱ ᱟᱠᱟᱱᱟ᱾ ᱱᱚᱣᱟ ᱞᱟᱹᱜᱤᱫ ᱟᱹᱰᱤ ᱟᱹᱰᱤ ᱢᱟᱱ ᱜᱚᱲᱦᱚᱱᱤᱧ ᱪᱟᱞᱮᱫ ᱠᱟᱱᱟ᱾ ᱟᱨ ᱩᱯᱟᱭᱩᱠᱛ ᱥᱟᱦᱮᱵᱽ, SDO ᱥᱟᱦᱮᱵᱽ ᱟᱨ ᱱᱚᱣᱟ ᱩᱯ ᱠᱚᱢᱤᱴᱤ ᱨᱮᱱ ᱛᱤᱱᱟᱹᱜ ᱯᱚᱫᱟᱫᱷᱤᱠᱟᱨᱤ ᱠᱚ ᱛᱟᱦᱮᱸ ᱠᱟᱱᱟ, ᱛᱤᱱᱟᱹᱜ ᱵᱷᱚᱞᱮᱱᱴᱤᱭᱟᱨ ᱛᱟᱦᱮᱸ ᱠᱟᱱᱟ, ᱟᱨ ᱱᱚᱣᱟ ᱨᱮ ᱛᱤᱱᱟᱹᱜ ᱞᱮᱠᱟᱱ ᱠᱟᱞᱟᱠᱟᱨ ᱵᱷᱟᱜᱽ ᱠᱚ ᱦᱟᱛᱟᱣ ᱞᱮᱫᱟ᱾ ᱛᱚᱵᱮ ᱟᱯᱮ ᱢᱟᱱ ᱜᱚᱲᱦᱚᱱᱤᱧ ᱪᱟᱞᱮᱫ ᱠᱟᱱᱟ, ᱢᱮᱱᱠᱷᱟᱱ ᱵᱚᱱ ᱫᱤᱥᱟᱹ ᱠᱟᱜ ᱱᱚᱣᱟ ᱢᱮᱱ ᱠᱟᱛᱮ, ᱦᱤᱧᱞᱟᱹ ᱨᱮᱭᱟᱜ ᱵᱩᱴᱟᱹ ᱠᱟᱹᱦᱤ ᱱᱚ ᱠᱟᱹᱦᱤ ᱦᱩᱞ ᱛᱩᱞᱩᱡ ᱩᱥᱠᱟᱹᱣ ᱨᱮᱱᱟᱜ ᱛᱟᱦᱮᱸ ᱠᱟᱱᱟ, ᱦᱩᱞ ᱨᱮᱭᱟᱜ ᱵᱚᱛᱚᱨ ᱛᱟᱦᱮᱸ ᱠᱟᱱᱟ, ᱠᱟᱹᱦᱤ ᱱᱚ ᱠᱟᱹᱦᱤ ᱟᱵᱚᱨᱮᱱ ᱵᱤᱨ ᱵᱟᱱᱴᱟ ᱫᱤᱥᱟᱹ ᱠᱚ ᱨᱮᱭᱟᱜ ᱫᱤᱱ ᱦᱚᱸ ᱠᱟᱱᱟ᱾ ᱚᱱᱟ ᱞᱟᱹᱜᱤᱫ ᱢᱚᱧᱪ ᱦᱚᱸ ᱟᱨ ᱚᱵᱥᱚᱨ ᱵᱚᱱ ᱧᱟᱢ ᱢᱟ, ᱱᱚᱣᱟ ᱜᱮ ᱱᱮᱦᱚᱨ ᱛᱟᱦᱮᱱ ᱠᱟᱱᱟ᱾ ᱛᱚᱵᱮ ᱱᱚᱣᱟ ᱠᱟᱞᱟ ᱢᱚᱧᱪ ᱨᱮ ᱪᱮᱫ ᱞᱮᱠᱟᱱᱟᱜ ᱤᱧᱟᱹᱜ ᱦᱩᱱᱟᱹᱨ, ᱤᱧᱟᱹᱜ ᱦᱩᱫᱤᱥ ᱪᱮᱫ ᱞᱮᱠᱟ ᱛᱟᱦᱮᱸ ᱠᱟᱱᱟ, ᱚᱱᱟᱜᱤᱧ ᱢᱮᱱᱮᱫ ᱠᱟᱱᱟ, ᱚᱱᱟ ᱤᱧᱤᱧ ᱠᱚᱢᱯᱮᱱᱥᱮᱥᱚᱱᱮᱫ ᱠᱟᱱᱟ᱾ ᱟᱨ 24 ᱫᱩᱢᱠᱟᱹ ᱦᱤᱧᱞᱟᱹ ᱨᱟᱪᱟᱜ ᱨᱩᱣᱟᱹᱲ, ᱱᱚᱣᱟ ᱨᱮᱭᱟᱜ ᱢᱮᱱ ᱚᱡᱽ ᱫᱚ ᱛᱟᱦᱮᱸ ᱠᱟᱱᱟ᱾ ᱚᱱᱟ ᱢᱮᱱ ᱠᱟᱛᱮ ᱜᱮ ᱥᱤᱫᱚ ᱠᱟᱹᱱᱦᱩ ᱧᱤᱫᱟᱹ ᱪᱟᱞᱟᱣ ᱪᱟᱞᱟᱣᱮᱱ, ᱥᱤᱧ ᱪᱟᱞᱟᱣ ᱪᱟᱞᱟᱣᱮᱱᱟ, ᱥᱤᱫᱚ ᱠᱟᱹᱱᱦᱩ ᱧᱤᱫᱟᱹ ᱪᱟᱞᱟᱣ ᱪᱟᱞᱟᱣᱮᱱ, ᱥᱤᱫᱚ ᱠᱟᱹᱱᱦᱩ ᱥᱤᱧ ᱞᱮᱠᱟ ᱨᱩᱣᱟᱹᱲᱚᱜ ᱵᱮᱱ, ᱥᱤᱫᱚ ᱠᱟᱹᱱᱦᱩ ᱧᱤᱫᱟᱹ ᱞᱮᱠᱟ ᱨᱩᱣᱟᱹᱲ ᱦᱤᱡᱩᱜ ᱵᱮᱱ᱾ ᱦᱚ ᱥᱤᱫᱚ ᱠᱟᱹᱱᱦᱩ, ᱥᱤᱫᱚ ᱠᱟᱹᱱᱦᱩ ᱥᱤᱧ ᱞᱮᱠᱟ ᱨᱩᱣᱟᱹᱲ ᱦᱤᱡᱩᱜ ᱵᱮᱱ᱾ ᱥᱤᱧ ᱪᱟᱞᱟᱣ ᱪᱟᱞᱟᱣᱮᱱᱟ ᱥᱤᱫᱚ ᱠᱟᱹᱱᱩ, ᱧᱤᱫᱟᱹ ᱪᱟᱞᱟᱣ ᱪᱟᱞᱟᱣ, ᱥᱤᱧ ᱪᱟᱞᱟᱣ ᱪᱟᱞᱟᱣᱮᱱᱟ ᱥᱤᱫᱚ ᱠᱟᱹᱱᱩ, ᱧᱤᱫᱟᱹ ᱪᱟᱞᱟᱣ ᱪᱟᱞᱟᱣ, ᱥᱤᱫᱚ ᱠᱟᱹᱱᱩ ᱥᱤᱧ ᱞᱮᱠᱟ ᱨᱩᱣᱟᱹᱲ, ᱥᱤᱫᱚ ᱠᱟᱹᱱᱩ ᱧᱤᱫᱟᱹ ᱞᱮᱠᱟ ᱨᱩᱣᱟᱹᱲ ᱦᱤᱡᱩᱜ ᱵᱮᱱ᱾ ᱦᱚ ᱥᱤᱫᱚ ᱠᱟᱹᱱᱩ, ᱥᱤᱫᱚ ᱠᱟᱹᱱᱩ ᱧᱤᱫᱟᱹ ᱞᱮᱠᱟ ᱨᱩᱣᱟᱹᱲ ᱦᱤᱡᱩᱜ ᱵᱮᱱ᱾ ᱵᱷᱟᱨᱚᱛᱤ ᱫᱤᱥᱚᱢ ᱥᱟᱹᱫᱷᱤᱱ ᱮᱱᱟ ᱪᱮᱫᱟᱜ ᱡᱷᱟᱲᱠᱷᱚᱸᱰ ᱢᱩᱞᱤᱱ? ᱵᱷᱟᱨᱚᱛᱤ ᱫᱤᱥᱚᱢ ᱥᱟᱹᱫᱷᱤᱱ ᱮᱱᱟ ᱪᱮᱫᱟᱜ ᱡᱷᱟᱲᱠᱷᱚᱸᱰ ᱢᱩᱞᱤᱱ? ᱡᱟᱹᱛᱤ ᱱᱟᱹᱨᱤ ᱡᱩᱜᱤ ᱨᱮᱞᱮ ᱱᱟᱛᱟᱝ ᱵᱤᱱ, ᱵᱟᱦᱟ ᱥᱚᱦᱨᱟᱭ ᱞᱮᱠᱟ ᱜᱮᱞᱮ ᱪᱮᱨᱮᱧ ᱫᱟᱨᱟᱢ ᱵᱮᱱ᱾ ᱦᱚ ᱥᱤᱫᱚ ᱠᱟᱹᱱᱩ, ᱵᱟᱦᱟ ᱥᱚᱦᱨᱟᱭ ᱞᱮᱠᱟ ᱜᱮᱞᱮ ᱪᱮᱨᱮᱧ ᱫᱟᱨᱟᱢ ᱵᱮᱱ᱾ ᱵᱷᱟᱨᱚᱛᱤ ᱫᱤᱥᱚᱢ ᱥᱟᱹᱫᱷᱤᱱ ᱮᱱᱟ ᱪᱮᱫᱟᱜ ᱡᱷᱟᱲᱠᱷᱚᱸᱰ ᱢᱩᱞᱤᱱ? ᱵᱷᱟᱨᱚᱛᱤ ᱫᱤᱥᱚᱢ ᱥᱟᱹᱫᱷᱤᱱ ᱮᱱᱟ ᱪᱮᱫᱟᱜ ᱡᱷᱟᱲᱠᱷᱚᱸᱰ ᱢᱩᱞᱤᱱ? ᱡᱟᱹᱛᱤ ᱱᱟᱹᱨᱤ ᱡᱩᱜᱤ ᱨᱮᱞᱮ ᱱᱟᱛᱟᱝ, ᱵᱟᱦᱟ ᱥᱚᱦᱨᱟᱭ ᱞᱮᱠᱟ ᱜᱮᱞᱮ ᱪᱮᱨᱮᱧ ᱫᱟᱨᱟᱢ ᱵᱮᱱ᱾ ᱚ ᱥᱤᱫᱚ ᱠᱟᱹᱱᱩ, ᱵᱟᱦᱟ ᱥᱚᱦᱨᱟᱭ ᱞᱮᱠᱟ ᱜᱮᱞᱮ ᱪᱮᱨᱮᱧ ᱫᱟᱨᱟᱢ ᱵᱮᱱ᱾ ᱥᱤᱫᱚ ᱥᱩᱵᱟᱹ ᱴᱷᱟᱹᱠᱩᱨ ᱮ ᱠᱟᱹᱱᱦᱩ ᱫᱤᱞᱜᱟᱹᱨᱤᱭᱟᱹ, ᱮ ᱥᱤᱫᱚ ᱥᱩᱵᱟᱹ ᱴᱷᱟᱹᱠᱩᱨ ᱮ ᱠᱟᱹᱱᱦᱩ ᱫᱤᱞᱜᱟᱹᱨᱤᱭᱟᱹ, ᱪᱟᱸᱫᱽ ᱵᱷᱟᱭᱨᱚ ᱦᱚᱸ ᱵᱟᱞᱟ ᱥᱚᱸᱜᱮ ᱠᱟᱹᱠᱤᱱ, ᱯᱷᱩᱞᱳ ᱡᱷᱟᱱᱚ ᱦᱚᱸ ᱵᱟᱪᱷᱟ ᱥᱚᱸᱜᱮ ᱠᱟᱹᱠᱤᱱ ᱵᱮ᱾ ᱦᱳ ᱥᱤᱫᱚ ᱠᱟᱹᱱᱦᱩ ᱪᱟᱸᱫᱽ ᱵᱷᱟᱭᱨᱚ ᱦᱚᱸ ᱵᱟᱞᱟ ᱥᱚᱸᱜᱮ ᱠᱟᱹᱠᱤᱱ, ᱯᱷᱩᱞᱳ ᱡᱷᱟᱱᱚ ᱦᱚᱸ ᱵᱟᱪᱷᱟ ᱥᱚᱸᱜᱮ ᱠᱟᱹᱠᱤᱱ ᱵᱮ᱾ ᱮ ᱥᱤᱫᱚ ᱥᱩᱵᱟᱹ ᱴᱷᱟᱹᱠᱩᱨᱤ ᱱᱮ ᱠᱟᱹᱱᱦᱩ ᱫᱤᱞᱜᱟᱹᱨᱤᱭᱟᱹ, ᱮ ᱥᱤᱫᱚ ᱥᱩᱵᱟᱹ ᱴᱷᱟᱹᱠᱩᱨᱤ ᱮ ᱠᱟᱹᱱᱦᱩ ᱫᱤᱞᱜᱟᱹᱨᱤᱭᱟᱹ, ᱪᱟᱸᱫᱽ ᱵᱷᱟᱭᱨᱚ ᱦᱚᱸ ᱵᱟᱞᱟ ᱥᱚᱸᱜᱮ ᱠᱟᱹᱠᱤᱱ, ᱯᱷᱩᱞᱳ ᱡᱷᱟᱱᱚ ᱦᱚᱸ ᱵᱟᱪᱷᱟ ᱥᱚᱸᱜᱮ ᱠᱟᱹᱠᱤᱱ ᱵᱮ, ᱡᱷᱟᱱᱚ ᱦᱚᱸ ᱵᱟᱞᱟ ᱥᱚᱸᱜᱮ ᱠᱟᱹᱠᱤᱱ ᱵᱮ᱾ ᱯᱷᱩᱞᱳ ᱡᱷᱟᱱᱚ ᱦᱚᱸ ᱵᱟᱪᱷᱟ ᱥᱚᱸᱜᱮ ᱠᱟᱹᱠᱤᱱ ᱵᱮ᱾ ᱦᱳ ᱥᱤᱫᱚ ᱠᱟᱹᱱᱦᱩ ᱯᱷᱩᱞᱳ ᱡᱷᱟᱱᱚ ᱦᱚᱸ ᱵᱟᱪᱷᱟ ᱥᱚᱸᱜᱮ ᱠᱟᱹᱠᱤᱱ ᱵᱮ᱾